ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱱᱚᱣᱟ ᱵᱷᱤᱰᱤᱭᱳ ᱦᱚᱛᱮ ᱛᱮᱧ ᱞᱟᱹᱭ ᱟᱵᱚᱱᱟ ᱡᱮ ᱢᱤᱫᱴᱮᱡ ᱥᱟᱱᱛᱟᱞ ᱦᱚᱲ ᱜᱮ ᱱᱩᱭ ᱠᱚ ᱮᱜᱮᱨ ᱠᱟᱫᱮᱭᱟ᱾ ᱟᱨ ᱱᱚᱝᱠᱟ ᱠᱚ ᱮᱜᱮᱨ ᱠᱟᱫᱮᱭᱟ, ᱚᱠᱟ ᱫᱚ ᱟᱹᱰᱤ ᱵᱟᱝ ᱴᱷᱤᱠ᱾ ᱢᱟᱱᱮ ᱥᱮᱛᱟ ᱠᱚ ᱢᱮᱱ ᱠᱟᱫᱮᱭᱟ, ᱫᱤᱠᱩ ᱥᱮᱛᱟ᱾ ᱟᱫᱚ ᱱᱩᱭ ᱚᱠᱚᱭ ᱠᱟᱱᱟᱭ ᱟᱨ ᱪᱮᱫᱟᱜ ᱠᱚ ᱮᱜᱮᱨ ᱫᱮᱭᱟ, ᱱᱚᱣᱟ ᱨᱮᱭᱟᱜ ᱤᱧ ᱞᱟᱹᱭ ᱟᱵᱚᱱᱟ᱾ ᱟᱨ ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱨ ᱱᱚᱣᱟ ᱚᱠᱟᱴᱟᱜ ᱪᱮᱱᱮᱞ ᱨᱮᱠᱚ ᱮᱜᱮᱨ ᱠᱟᱫᱮᱭᱟ, ᱟᱨ ᱱᱚᱣᱟ ᱜᱮ ᱤᱧ ᱞᱟᱹᱭ ᱟᱯᱮᱭᱟ ᱢᱚᱡᱽ ᱛᱮ᱾ ᱟᱨ ᱱᱚᱣᱟ ᱫᱚ ᱢᱤᱫᱴᱮᱡ ᱨᱟᱢᱪᱚᱸᱫᱽᱨᱚ ᱥᱚᱨᱮᱱ ᱧᱩᱛᱩᱢ ᱨᱮᱱᱟᱜ ᱪᱮᱱᱮᱞ ᱠᱟᱱᱟ᱾ ᱟᱨ ᱱᱚᱣᱟ ᱪᱮᱱᱮᱞ ᱨᱮᱜᱮ ᱛᱷᱟᱢᱵᱽᱱᱮᱞ ᱨᱮᱠᱚ ᱞᱟᱜᱟᱣ ᱠᱟᱫᱟ, ᱫᱤᱠᱩ ᱥᱮᱛᱟ ᱢᱟᱥᱩᱫᱤ ᱴᱩᱰᱩ᱾ ᱟᱫᱚ ᱱᱚᱣᱟ ᱪᱮᱫᱟᱜ ᱠᱚ ᱞᱟᱜᱟᱣ ᱠᱟᱫᱟ, ᱱᱚᱣᱟ ᱤᱧ ᱦᱚᱸ ᱵᱟᱹᱧ ᱵᱩᱡᱽ ᱫᱟᱲᱮᱭᱟᱜ ᱠᱟᱱᱟ᱾ ᱪᱮᱫ ᱞᱮᱠᱟᱛᱮ ᱱᱩᱭ ᱫᱤᱠᱩ ᱥᱮᱛᱟᱭ ᱦᱩᱭᱱᱟ? ᱫᱤᱠᱩᱣᱟᱜ ᱪᱮᱫ ᱚᱱᱠᱟᱱᱟᱜ ᱠᱟᱹᱢᱤ ᱠᱮᱫᱟ? ᱥᱮ ᱫᱤᱠᱩ ᱚᱱᱠᱟᱱ ᱪᱮᱫ ᱜᱩᱞᱟᱢ ᱨᱮ ᱢᱮᱱᱟᱭᱟ, ᱫᱤᱠᱩᱣᱟᱜ ᱜᱩᱞᱟᱢ ᱨᱮ, ᱚᱱᱟᱛᱮ ᱚᱱᱠᱟ ᱠᱚ ᱢᱮᱛᱟᱭ ᱠᱟᱱᱟ? ᱱᱚᱜᱼᱚᱭ ᱱᱚᱣᱟ ᱜᱮ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱢᱮᱱᱠᱷᱟᱱ ᱱᱚᱝᱠᱟᱱ ᱥᱚᱨᱠᱟᱨᱤ ᱚᱯᱷᱤᱥᱟᱨ ᱦᱚᱲ ᱮᱜᱮᱨ ᱠᱚ ᱫᱚ ᱵᱟᱝ ᱜᱟᱱᱚᱜ ᱠᱟᱱᱟ᱾ ᱟᱨ ᱡᱩᱫᱤ ᱱᱩᱭ ᱢᱟᱱᱦᱟᱹᱱᱤ ᱠᱮᱥ ᱨᱮᱭ ᱠᱮᱥ ᱞᱮᱠᱷᱟᱡ, ᱛᱚ ᱱᱩᱠᱩ ᱠᱚ ᱦᱚᱲ ᱠᱚ ᱯᱷᱟᱸᱥᱟᱜᱼᱟ᱾ ᱟᱨ ᱱᱚᱣᱟ ᱪᱮᱱᱮᱞ ᱨᱮ ᱚᱠᱚᱭ ᱫᱚ ᱢᱤᱫᱴᱮᱡ ᱵᱷᱩᱡᱩᱝ ᱴᱩᱰᱩ ᱧᱩᱛᱩᱢᱟᱱᱤᱡ ᱦᱚᱲ ᱠᱟᱱᱟᱭ, ᱩᱱᱠᱤᱱ ᱠᱤᱱ ᱜᱟᱞᱢᱟᱨᱟᱜ ᱠᱟᱱᱟ᱾ ᱟᱫᱚ ᱱᱩᱭ ᱵᱷᱩᱡᱩᱝ ᱴᱩᱰᱩ ᱫᱚ ᱵᱟᱝ ᱫᱚ ᱥᱟᱱᱛᱟᱞᱤ ᱚᱞᱚᱜ ᱮ ᱵᱟᱲᱟᱭ, ᱵᱟᱝ ᱫᱚ ᱯᱟᱲᱦᱟᱜ ᱮ ᱵᱟᱲᱟᱭ᱾ ᱱᱩᱭᱟᱜ ᱜᱟᱞᱢᱟᱨᱟᱣ ᱟᱸᱡᱚᱢ ᱛᱮᱜᱮ ᱤᱧ ᱵᱩᱡᱷᱟᱹᱣ ᱠᱮᱫᱟ, ᱱᱩᱭ ᱫᱚ ᱟᱹᱰᱤ ᱵᱮᱠᱟᱨ ᱦᱚᱲ ᱠᱟᱱᱟᱭ ᱥᱟᱱᱛᱟᱞᱤ ᱞᱟᱹᱜᱤᱫ ᱫᱚ᱾ ᱢᱟᱱᱮ ᱮᱴᱟᱜ ᱮᱴᱟᱜ ᱞᱟᱹᱜᱤᱫ ᱮ ᱯᱟᱥᱮᱡ ᱚᱱᱠᱟᱭ ᱵᱟᱰᱟᱭ ᱜᱮᱭᱟ, ᱢᱮᱱᱠᱷᱟᱡ ᱚᱠᱟ ᱤᱧᱤᱧ ᱜᱟᱞᱢᱟᱨᱟᱣ ᱩᱱᱤᱭᱟᱜ ᱤᱧ ᱟᱸᱡᱚᱢ ᱠᱮᱫᱟ, ᱱᱩᱭ ᱫᱚ ᱵᱟᱭ ᱵᱟᱲᱟᱭᱟ᱾ ᱪᱮᱫᱟᱜ ᱡᱮ ᱢᱤᱫᱴᱮᱡ ᱞᱟᱦᱟ ᱵᱷᱤᱰᱤᱭᱳ ᱨᱮ ᱱᱚᱝᱠᱟᱭ ᱨᱚᱲ ᱠᱟᱫᱟ ᱡᱮ ᱫᱮᱣᱱᱟᱜᱽᱨᱤ ᱛᱮ ᱚᱠᱟ ᱫᱚ ᱫᱟᱹᱞ ᱵᱟᱝ ᱚᱞᱚᱜᱼᱟ, ᱫᱟᱹᱞ ᱫᱚ ᱵᱟᱝ ᱚᱞᱚᱜᱼᱟ, ᱚᱱᱟ ᱫᱚ ᱫᱟᱞ ᱚᱞᱚᱜᱼᱟ, ᱚᱱᱠᱟᱭ ᱢᱮᱱᱫᱟ᱾ ᱟᱫᱚ ᱱᱩᱭ ᱦᱚᱲ ᱫᱚ ᱚᱱᱟ ᱪᱮᱫ ᱞᱮᱠᱟ ᱠᱚ ᱚᱞᱟ, ᱪᱮᱫ ᱞᱮᱠᱟ ᱠᱚ ᱯᱟᱲᱦᱟᱜᱼᱟ, ᱚᱱᱟᱜᱮ ᱟᱥᱚᱞ ᱱᱤᱭᱚᱢ ᱵᱟᱭ ᱵᱟᱰᱟᱭᱟ᱾ ᱟᱫᱚ ᱪᱤᱠᱟᱹᱛᱮ ᱱᱩᱭᱮ ᱵᱩᱡᱷᱟᱹᱣ ᱫᱟᱲᱮᱭᱟᱜᱼᱟ ᱡᱮ ᱱᱚᱣᱟ ᱫᱚ ᱵᱟᱝ ᱚᱞᱚᱜᱼᱟ ᱫᱮᱣᱱᱟᱜᱽᱨᱤ ᱛᱮᱫᱚ? ᱟᱫᱚ ᱱᱚᱝᱠᱟᱱ ᱠᱚ ᱦᱚᱲ ᱫᱚ ᱟᱹᱰᱤ ᱟᱭᱢᱟ ᱜᱮ ᱢᱮᱱᱟᱜ ᱠᱚᱣᱟ, ᱟᱨ ᱱᱚᱝᱠᱟᱱ ᱠᱚ ᱦᱚᱲ ᱛᱮᱜᱮ ᱟᱹᱣᱲᱤ ᱯᱷᱟᱹᱣᱲᱤ ᱠᱚ ᱞᱟᱹᱭ ᱟᱠᱚ ᱠᱟᱱᱟ ᱟᱨ ᱦᱚᱲ ᱮᱴᱟᱜ ᱥᱮᱫ ᱠᱚ ᱰᱟᱦᱨᱟᱣ ᱤᱫᱤᱭᱮᱫ ᱠᱚᱣᱟ᱾ ᱟᱨ ᱱᱩᱠᱩ ᱠᱚ ᱦᱚᱲ ᱫᱚ ᱵᱚᱞᱮ ᱥᱟᱱᱛᱟᱞᱤ ᱞᱟᱹᱜᱤᱫ ᱫᱟᱭᱟ ᱟᱨ ᱫᱩᱞᱟᱹᱲ ᱫᱚ ᱵᱟᱹᱱᱩᱜ ᱛᱟᱠᱚᱣᱟ᱾ ᱱᱩᱠᱩ ᱠᱚ ᱦᱚᱲ ᱫᱚ ᱮᱠᱮᱱ ᱚᱞ ᱪᱤᱠᱤ ᱞᱟᱹᱜᱤᱫ ᱫᱩᱞᱟᱹᱲ ᱢᱮᱱᱟᱜ ᱛᱟᱠᱚᱣᱟ᱾ ᱚᱞ ᱪᱤᱠᱤ ᱛᱮ ᱪᱮᱫ ᱞᱮᱠᱟ ᱵᱚᱱ ᱞᱟᱦᱟᱭᱟ, ᱚᱞ ᱪᱤᱠᱤ ᱞᱤᱯᱤ ᱨᱮᱜᱮ ᱡᱤᱣᱤ ᱞᱚᱜ ᱠᱟᱱ ᱛᱟᱠᱚᱣᱟ᱾ ᱚᱞ ᱪᱤᱠᱤ ᱞᱤᱯᱤ ᱠᱷᱟᱹᱛᱤᱨ ᱜᱮ ᱱᱩᱠᱩ ᱫᱚ ᱟᱹᱰᱤ ᱠᱚ ᱢᱮᱫ ᱫᱟᱜ ᱡᱚᱨᱚᱜ ᱠᱟᱱ ᱛᱟᱠᱚᱣᱟ᱾ ᱟᱫᱚ ᱱᱩᱭ ᱵᱷᱩᱡᱩᱝ ᱴᱩᱰᱩᱭ ᱢᱮᱱᱫᱟ ᱡᱮ ᱚᱠᱟ ᱫᱚ ᱥᱚᱨᱠᱟᱨ ᱦᱚᱛᱮ ᱛᱮ ᱯᱩᱛᱷᱤ ᱪᱷᱟᱯᱟᱜ ᱠᱟᱱ, ᱱᱚᱣᱟ ᱫᱚ ᱫᱮᱣᱱᱟᱜᱽᱨᱤ ᱛᱮᱠᱚ ᱪᱷᱟᱯᱟᱭᱮᱫ ᱠᱟᱱᱟ, ᱢᱮᱱᱠᱷᱟᱱ ᱟᱵᱚᱣᱟᱜ ᱫᱚ ᱞᱤᱯᱤ ᱢᱮᱱᱟᱜᱼᱟ, ᱚᱞ ᱪᱤᱠᱤ ᱢᱮᱱᱟᱜᱼᱟ, ᱚᱞ ᱪᱤᱠᱤ ᱞᱤᱯᱤ ᱛᱮᱜᱮ ᱦᱩᱭᱩᱜ ᱡᱟᱹᱨᱩᱲ ᱠᱟᱱᱟ᱾ ᱟᱨ ᱱᱚᱝᱠᱟ ᱞᱮᱠᱟᱨᱮ ᱱᱩᱠᱤᱱ ᱚᱠᱚᱭ ᱠᱤᱨᱟᱱ ᱠᱩᱢᱟᱨ ᱯᱟᱹᱥᱤ ᱟᱨ ᱢᱟᱹᱥᱩᱫᱤ ᱴᱩᱰᱩ, ᱱᱩᱠᱤᱱ ᱜᱮᱭ ᱢᱮᱛᱟ ᱠᱤᱱ ᱠᱟᱱᱟ ᱵᱚᱞᱮ ᱪᱮᱫᱟᱜ ᱱᱚᱝᱠᱟ ᱠᱤᱱ ᱪᱤᱠᱟᱹᱭᱮᱫᱟ᱾ ᱟᱨ ᱟᱵᱚᱣᱟᱜ ᱞᱤᱯᱤ ᱟᱵᱚᱨᱮᱱ ᱦᱚᱲ ᱜᱮᱠᱚ ᱚᱵᱚᱦᱮᱞᱱᱟᱭᱮᱫᱟ, ᱱᱚᱣᱟᱭ ᱢᱮᱱᱫᱟ᱾ ᱢᱮᱱᱠᱷᱟᱱ ᱱᱩᱭ ᱵᱷᱩᱡᱩᱝ ᱴᱩᱰᱩ ᱱᱚᱣᱟ ᱵᱟᱭ ᱵᱩᱡᱽ ᱧᱟᱢ ᱫᱟᱲᱮᱭᱟᱜ ᱠᱟᱱᱟ ᱡᱮ ᱚᱞ ᱪᱤᱠᱤ ᱨᱮ ᱪᱮᱫ ᱫᱚᱥ ᱢᱮᱱᱟᱜᱼᱟ, ᱪᱮᱫ ᱵᱷᱩᱞ ᱢᱮᱱᱟᱜᱼᱟ, ᱟᱨ ᱪᱮᱫᱟᱜ ᱠᱚ ᱵᱤᱨᱳᱫᱷ ᱫᱟ, ᱱᱚᱣᱟ ᱟᱥᱚᱞ ᱞᱟᱦᱟᱨᱮ ᱵᱟᱰᱟᱭ ᱡᱟᱹᱨᱩᱲ ᱠᱟᱱᱟ᱾ ᱟᱫᱚ ᱱᱩᱭ ᱵᱷᱩᱡᱩᱝ ᱴᱩᱰᱩᱣᱟᱜ ᱠᱟᱛᱷᱟ ᱟᱸᱡᱚᱢ ᱠᱟᱛᱮᱫ ᱟᱹᱰᱤ ᱜᱮ ᱵᱟᱝ ᱴᱷᱤᱠᱤᱧ ᱵᱩᱡᱷᱟᱹᱣ ᱠᱮᱫᱟ᱾ ᱪᱮᱫᱟᱜ ᱡᱮ ᱱᱩᱭ ᱫᱚ ᱟᱹᱣᱲᱤ ᱥᱟᱹᱣᱲᱤ ᱨᱚᱲᱮᱫ ᱠᱟᱱᱟ᱾ ᱱᱩᱠᱤᱱ ᱫᱚ ᱚᱠᱟ ᱠᱚ ᱦᱩᱠᱩᱢ ᱟᱠᱟᱫ ᱠᱤᱱᱟ, ᱚᱠᱟ ᱫᱚ ᱪᱤᱴᱷᱤ ᱠᱤᱱ ᱧᱟᱢ ᱟᱠᱟᱫᱟ, ᱚᱠᱟ ᱫᱚ ᱚᱱᱟ ᱪᱤᱴᱷᱤ ᱥᱟᱠᱟᱢ ᱨᱮ ᱚᱞ ᱛᱟᱦᱮᱸ ᱠᱟᱱᱟ ᱡᱮ ᱫᱮᱣᱱᱟᱜᱽᱨᱤ ᱞᱤᱯᱤ ᱛᱮᱜᱮ ᱯᱩᱛᱷᱤ ᱫᱚ ᱪᱷᱟᱯᱟᱜᱼᱟ᱾ ᱢᱮᱱᱠᱷᱟᱱ ᱩᱱᱠᱤᱱ ᱫᱚ ᱚᱠᱟ ᱞᱮᱠᱟ ᱠᱤᱱ ᱧᱟᱢ ᱠᱟᱫᱟ, ᱠᱤᱨᱟᱱ ᱠᱩᱢᱟᱨ ᱯᱟᱹᱥᱤ ᱟᱨ ᱱᱩᱭ ᱢᱟᱥᱩᱫᱤ ᱴᱩᱰᱩ, ᱛᱚᱵᱮ ᱚᱱᱠᱟ ᱞᱮᱠᱟ ᱫᱚ ᱜᱮᱠᱤᱱ ᱠᱟᱹᱢᱤᱭᱟ ᱛᱚ ᱵᱟᱝ? ᱟᱨ ᱱᱩᱭ ᱫᱚ ᱡᱚᱵᱚᱨ ᱡᱚᱥᱛᱤᱭ ᱢᱮᱱᱫᱟ ᱵᱚᱞᱮ ᱚᱞ ᱪᱤᱠᱤ ᱛᱮ ᱯᱩᱛᱷᱤ ᱪᱷᱟᱯᱟᱜ ᱡᱟᱹᱨᱩᱲ᱾ ᱢᱮᱱᱠᱷᱟᱱ ᱱᱩᱠᱤᱱ ᱫᱚ ᱪᱤᱠᱟ ᱛᱮᱠᱤᱱ ᱪᱷᱟᱯᱟᱭᱟ ᱚᱱᱟ ᱫᱚ? ᱟᱨ ᱱᱩᱠᱩ ᱚᱠᱚᱭ ᱚᱞ ᱪᱤᱠᱤ ᱥᱟᱯᱳᱨᱴᱟᱨ ᱦᱚᱲ ᱠᱟᱱᱟ ᱠᱚ, ᱯᱩᱛᱷᱤ ᱪᱷᱟᱯᱟ ᱞᱟᱹᱜᱤᱫ ᱠᱚ, ᱚᱠᱟ ᱫᱚ ᱯᱩᱛᱷᱤ ᱵᱮᱱᱟᱣ ᱞᱟᱹᱜᱤᱫ ᱠᱚ ᱦᱚᱦᱚᱣᱟᱫ ᱠᱚ ᱛᱟᱦᱮᱸᱱ, ᱱᱩᱠᱩ ᱫᱚ ᱫᱮᱣᱱᱟᱜᱽᱨᱤ ᱛᱮ ᱪᱷᱟᱯᱟ ᱵᱟᱝ ᱠᱟᱛᱮᱫ ᱚᱞ ᱪᱤᱠᱤ ᱛᱮ ᱪᱷᱟᱯᱟ ᱨᱮᱭᱟᱜ ᱠᱚ ᱠᱩᱨᱩᱢᱩᱴᱩᱭᱮᱫ ᱛᱟᱦᱮᱱᱟ᱾ ᱢᱮᱱᱠᱷᱟᱱ ᱱᱚᱣᱟ ᱨᱮ ᱩᱱᱤᱭ ᱢᱟᱱᱟ ᱠᱮᱫ ᱠᱚᱣᱟ ᱢᱟᱹᱥᱩᱫᱤ ᱴᱩᱰᱩ ᱡᱮ ᱱᱚᱝᱠᱟ ᱫᱚ ᱵᱟᱝ ᱠᱟᱱᱟ, ᱡᱮ ᱱᱚᱣᱟ ᱫᱚ ᱚᱠᱟ ᱫᱮᱣᱱᱟᱜᱽᱨᱤ ᱛᱮ ᱪᱷᱟᱯᱟᱜ ᱨᱮᱭᱟᱜ ᱞᱮᱠ ᱠᱟᱱᱟ, ᱚᱱᱟ ᱛᱮᱜᱮ ᱪᱷᱟᱯᱟᱜᱼᱟ᱾ ᱪᱮᱫᱟᱜ ᱟᱯᱮ ᱫᱚ ᱚᱞ ᱪᱤᱠᱤ ᱛᱮᱯᱮ ᱪᱷᱟᱯᱟᱭ ᱞᱟᱹᱜᱤᱫ ᱯᱮ ᱢᱮᱱᱮᱫ ᱠᱟᱱᱟ? ᱟᱨ ᱱᱚᱣᱟ ᱠᱚᱭ ᱢᱮᱱ ᱠᱮᱫ ᱛᱮ ᱡᱮ ᱱᱩᱭ ᱫᱚ, ᱱᱩᱠᱩ ᱠᱚ ᱢᱮᱛᱟᱭ ᱠᱟᱱᱟ, ᱥᱮ ᱚᱠᱟ ᱛᱷᱟᱢᱵᱽᱱᱮᱞ ᱨᱮᱠᱚ ᱚᱞ ᱟᱠᱟᱫ ᱢᱟᱹᱥᱩᱫᱤ ᱴᱩᱰᱩ ᱧᱩᱛᱩᱢ ᱛᱮ, ᱚᱠᱟ ᱫᱚ ᱫᱤᱠᱩ ᱥᱮᱛᱟ ᱢᱟᱹᱥᱩᱫᱤ ᱴᱩᱰᱩ ᱱᱚᱝᱠᱟ ᱠᱚ ᱚᱞ ᱟᱠᱟᱫ, ᱢᱮᱱᱠᱷᱟᱱ ᱱᱚᱝᱠᱟ ᱚᱞ ᱫᱚ ᱵᱟᱝ ᱡᱟᱹᱨᱩᱲ ᱠᱟᱱᱟ᱾ ᱢᱮᱱᱠᱷᱟᱱ ᱟᱢᱟᱜ ᱢᱟᱱ ᱢᱟᱹᱱᱤ ᱫᱚ ᱵᱟᱝ ᱪᱟᱞᱟᱜᱼᱟ ᱛᱚ᱾ ᱚᱠᱟ ᱞᱮᱠᱟ ᱱᱩᱠᱤᱱ ᱦᱩᱠᱩᱢ ᱠᱤᱱ ᱧᱟᱢ ᱟᱠᱟᱫᱟ, ᱚᱱᱠᱟ ᱞᱮᱠᱟᱛᱮ ᱯᱩᱛᱷᱤ ᱪᱷᱟᱯᱟᱭ ᱡᱟᱹᱨᱩᱲ ᱠᱟᱱᱟ᱾ ᱟᱫᱚ ᱱᱚᱣᱟ ᱵᱷᱤᱰᱤᱭᱳ ᱫᱚ ᱱᱮᱰᱮ ᱜᱤᱧ ᱢᱩᱪᱟᱹᱫ ᱮᱫᱟ᱾ ᱢᱟ ᱥᱟᱱᱟᱢ ᱠᱚ ᱢᱩᱪᱟᱹᱫ ᱡᱚᱦᱟᱨ᱾ ᱟᱨᱦᱚᱸ ᱫᱟᱨᱟᱭ ᱵᱷᱤᱰᱤᱭᱳ ᱨᱮ ᱤᱧ ᱟᱛᱟᱝ ᱫᱟᱨᱟᱢ ᱯᱮᱭᱟ ᱟᱨ ᱢᱚᱡᱽ ᱢᱟᱪᱷᱟ ᱵᱷᱤᱰᱤᱭᱳ ᱟᱹᱜᱩ ᱨᱮᱭᱟᱜ ᱤᱧ ᱠᱩᱨᱩᱢᱩᱴᱩᱭᱟ᱾ ᱟᱫᱚ ᱢᱟ ᱥᱟᱱᱟᱢ ᱠᱚ ᱡᱚᱦᱟᱨ᱾